ᱥᱟᱞᱚᱱᱤ ᱟᱨ ᱟᱹᱠᱤᱱ ᱟᱡᱤᱡ ᱞᱚᱵᱷᱚᱨᱥ᱾ ᱢᱟ ᱧᱮᱞ ᱠᱤᱱ ᱯᱮ, ᱠᱚᱞᱮ ᱟᱠᱟᱫᱮᱭᱟᱭ, ᱟᱡᱟᱜ ᱫᱩᱞᱟᱹᱲ ᱠᱚᱞᱮ ᱪᱮᱛᱟᱱ ᱨᱮ ᱦᱚᱵᱚᱨ ᱚᱪᱚ ᱟᱠᱟᱱᱟᱭ ᱥᱟᱞᱚᱱᱤ᱾ ᱥᱟᱱᱟᱢ ᱠᱚ ᱥᱟᱹᱜᱩᱱ ᱫᱟᱨᱟᱢ ᱥᱟᱱᱛᱟᱲ ᱥᱟᱶᱛᱟ ᱭᱩᱴᱩᱵ ᱪᱮᱱᱮᱞ, ᱥᱟᱱᱟᱢ ᱠᱚ ᱴᱷᱮᱱ ᱥᱟᱨᱴ ᱜᱚᱰ ᱡᱚᱦᱟᱨ᱾ ᱞᱚᱵᱚ ᱦᱟᱸᱥᱫᱟ ᱠᱮᱨᱮᱠᱴᱟᱨ ᱫᱚᱵᱚᱱ ᱵᱟᱲᱟᱭ ᱠᱮᱫ ᱛᱟᱭᱟ, ᱵᱟᱨᱭᱟ ᱵᱟᱹᱦᱩ ᱛᱟᱭ, ᱵᱟᱨᱭᱟ ᱜᱤᱫᱽᱨᱟᱹ ᱛᱟᱭ, ᱟᱨ ᱚᱱᱟ ᱥᱟᱶ ᱥᱟᱶᱛᱮ ᱥᱚᱞᱚᱢᱤ ᱢᱩᱨᱢᱩ ᱥᱟᱞᱟᱜ ᱦᱚᱸ ᱥᱟᱹᱜᱟᱹᱭ ᱛᱟᱦᱮᱸ ᱠᱟᱱ ᱛᱟᱭᱟ, ᱦᱮᱸ ᱥᱮ ᱵᱟᱝ? ᱛᱚ ᱪᱮᱫ ᱪᱤᱠᱟᱹ ᱠᱟᱱᱟ ᱜᱷᱚᱴᱚᱱᱟ, ᱥᱟᱞᱚᱢᱤ ᱢᱩᱨᱢᱩ ᱫᱚ ᱩᱱᱤ ᱫᱚ ᱟᱨᱚ ᱮᱴᱟᱜ ᱠᱚᱲᱟᱭ ᱥᱤᱵᱤᱞᱟᱭ ᱠᱟᱱ ᱛᱟᱦᱮᱸᱫ᱾ ᱛᱚ ᱮᱴᱟᱜ ᱠᱚᱲᱟᱭ ᱥᱤᱵᱤᱞᱟᱭ ᱠᱟᱱ ᱛᱟᱦᱮᱸᱫ ᱠᱷᱟᱱ ᱫᱚ ᱩᱱᱤ ᱠᱚᱲᱟ ᱫᱚᱭ ᱛᱟᱦᱮᱸ ᱠᱟᱱᱟ ᱫᱤᱠᱩ ᱠᱚᱲᱟ᱾ ᱫᱤᱠᱩ ᱠᱚᱲᱟᱭ ᱥᱤᱵᱤᱞᱟᱭ ᱠᱟᱱ ᱛᱟᱦᱮᱸᱫ ᱟᱨ ᱱᱚᱛᱮ ᱦᱚᱸ ᱞᱚᱵᱚ ᱥᱟᱞᱟᱜ ᱦᱚᱸ ᱥᱟᱹᱜᱟᱹᱭ ᱛᱟᱦᱮᱸ ᱠᱟᱱ ᱛᱟᱭᱟ᱾ ᱛᱚ ᱩᱱ ᱥᱚᱢᱚᱭ ᱨᱮ ᱪᱮᱫ ᱪᱤᱠᱟᱹᱭᱮᱱᱟ, ᱩᱱᱤ ᱫᱤᱠᱩ ᱠᱚᱲᱟ ᱫᱚ ᱥᱟᱞᱚᱢᱤ ᱜᱷᱩᱥ ᱮᱢ ᱠᱟᱛᱮᱫ ᱟᱱᱟᱯ ᱥᱟᱱᱟᱯ ᱠᱟᱛᱷᱟ ᱠᱚᱭ ᱢᱮᱱ ᱦᱚᱪᱚ ᱠᱮᱫᱮᱭᱟ ᱥᱳᱥᱟᱞ ᱢᱤᱰᱤᱭᱟ ᱛᱟᱞᱟᱨᱮ᱾ 10,000 ᱴᱟᱠᱟ ᱮᱢ ᱠᱟᱛᱮᱫ ᱥᱟᱞᱚᱢᱤ ᱢᱩᱨᱢᱩ ᱠᱚ ᱢᱮᱛᱟᱭ ᱠᱟᱱᱟ ᱡᱮ ᱞᱚᱵᱚ ᱦᱟᱸᱥᱫᱟᱣᱟᱜ ᱠᱮᱨᱮᱠᱴᱟᱨ ᱞᱩᱡᱽ ᱛᱟᱭ ᱢᱮ᱾ ᱠᱮᱨᱮᱠᱴᱟᱨ ᱞᱚᱵᱚ ᱦᱟᱸᱥᱫᱟ ᱞᱩᱡᱽ ᱞᱮᱱ ᱛᱟᱭ ᱠᱷᱟᱱ ᱟᱡ ᱟᱫᱚ ᱦᱤᱨᱳᱜᱼᱟ᱾ ᱛᱚ ᱚᱱᱮ ᱚᱱᱠᱟ ᱞᱮᱠᱟᱱᱟᱜ ᱢᱤᱫ ᱜᱷᱚᱴᱚᱱᱟ᱾ ᱛᱚ ᱥᱟᱹᱨᱤ ᱜᱷᱚᱴᱚᱱᱟ ᱫᱚ ᱚᱠᱟ ᱠᱟᱱᱟ ᱟᱵᱚ ᱵᱟᱲᱟᱭ ᱞᱟᱹᱜᱤᱫ ᱛᱮ ᱥᱩᱱᱫᱚᱨ ᱢᱳᱦᱚᱱ ᱜᱚᱢᱠᱮ ᱪᱮᱫ ᱠᱚᱭ ᱞᱟᱹᱭᱮᱫ ᱛᱟᱵᱚᱱᱟ ᱚᱱᱟ ᱠᱟᱹᱴᱤᱡ ᱵᱚᱱ ᱟᱸᱡᱚᱢ ᱞᱮᱜᱮ᱾ ᱟᱨ ᱚᱱᱟ ᱧᱮᱞ ᱠᱟᱛᱮ ᱜᱮᱵᱚᱱ ᱵᱩᱡᱽ ᱫᱟᱲᱮᱭᱟᱜᱼᱟ ᱡᱮ ᱥᱟᱹᱨᱤ ᱜᱷᱚᱴᱚᱱᱟ ᱫᱚ ᱚᱠᱟ ᱠᱟᱱᱟ᱾ ᱱᱚᱣᱟ ᱠᱟᱛᱷᱟ ᱵᱚᱱ ᱵᱟᱲᱟᱭᱟ ᱪᱮ ᱵᱟᱝ ᱥᱟᱱᱟᱢ ᱭᱩᱴᱩᱵᱟᱨ ᱠᱚ, ᱥᱟᱞᱚᱱᱤ ᱫᱚ ᱢᱟᱲᱟᱝ ᱨᱮ ᱡᱟᱶᱟᱭ ᱞᱮᱱᱟᱭ, ᱢᱟᱱᱮ ᱩᱱᱤ ᱪᱷᱟᱹᱲᱩᱭ ᱠᱩᱲᱤ ᱠᱟᱱᱟ᱾ ᱱᱚᱣᱟ ᱵᱚᱱ ᱵᱟᱲᱟᱭᱟ ᱪᱮ ᱵᱟᱝᱟ? ᱥᱟᱞᱚᱱᱤ ᱟᱡ ᱫᱤᱠᱩ ᱠᱚᱲᱟ ᱥᱟᱞᱟᱜ ᱥᱟᱹᱜᱟᱹᱭ ᱛᱟᱦᱮᱸ ᱠᱟᱱᱟ, ᱢᱤᱫᱴᱟᱝ ᱥᱩᱢᱩᱝ ᱫᱚ ᱵᱟᱝ᱾ ᱚᱱᱟ ᱨᱮ ᱛᱤᱱᱟᱹᱜ ᱜᱟᱱ ᱯᱨᱚᱢᱟᱱ ᱢᱮᱱᱟᱜᱼᱟ? ᱱᱚᱣᱟ ᱵᱚᱱ ᱵᱟᱲᱟᱭᱟ ᱪᱮ ᱵᱟᱝᱟ ᱛᱤᱱᱟᱹᱜ ᱜᱟᱱ ᱫᱤᱠᱩ ᱠᱚᱲᱟ ᱞᱚᱵᱷᱟᱨᱥ ᱯᱩᱭᱥᱟᱹ ᱠᱚ ᱯᱷᱟᱭᱱᱟᱱᱥ ᱮᱫ ᱛᱟᱦᱮᱸᱫ, ᱜᱟᱹᱰᱤ ᱠᱚ? ᱱᱚᱣᱟ ᱵᱚᱱ ᱵᱟᱲᱟᱭᱟ ᱥᱮ ᱵᱟᱝ? ᱟᱨ ᱱᱚᱣᱟ ᱦᱚᱸᱵᱚᱱ ᱵᱟᱲᱟᱭᱟ ᱪᱮ ᱵᱟᱝᱟ, ᱱᱚᱣᱟ ᱥᱟᱞᱚᱱᱤ ᱥᱩᱥᱟᱭᱤᱰ ᱢᱟᱲᱟᱝ ᱨᱮ ᱥᱟᱞᱚᱱᱤ ᱟᱨ ᱢᱤᱫᱴᱟᱝ ᱫᱤᱠᱩ ᱞᱚᱵᱷᱟᱨᱥ, ᱢᱤᱫ ᱠᱚᱲᱟ ᱟᱵᱚ ᱫᱤᱥᱚᱢ ᱨᱤᱱ ᱱᱚᱛᱮ ᱩᱲᱤᱥᱥᱟ ᱢᱚᱭᱩᱨᱵᱷᱚᱸᱡᱽ ᱨᱤᱱᱤᱡ 10,000 ᱴᱟᱠᱟ ᱜᱷᱩᱥ ᱮᱢ ᱠᱟᱛᱮ ᱞᱚᱵᱚ ᱦᱟᱸᱥᱫᱟᱜ ᱮᱜᱮᱱᱥᱴ ᱛᱮ ᱢᱤᱫᱴᱟᱝ ᱵᱷᱤᱰᱤᱭᱳ ᱵᱮᱱᱟᱣ ᱡᱚᱥᱟᱱ ᱞᱮᱫᱮᱭᱟ, ᱛᱟᱠᱤ ᱞᱚᱵᱚ ᱦᱟᱸᱥᱫᱟ ᱮ ᱤᱢᱮᱡᱽ ᱛᱟᱭ ᱱᱚᱥᱴᱚᱜ ᱢᱟ, ᱛᱟᱠᱤ ᱞᱚᱵᱚ ᱦᱟᱸᱥᱫᱟ ᱫᱚ ᱱᱩᱭ ᱠᱮ ᱟᱹᱲᱤᱥᱟᱭ ᱢᱟᱭ, ᱢᱟᱱᱮ ᱥᱟᱞᱚᱱᱤ ᱟᱹᱲᱤᱥᱚᱜ ᱢᱟᱭ, ᱞᱚᱵᱚ ᱦᱟᱸᱥᱫᱟ ᱛᱤᱠᱤᱱ ᱠᱤᱱ ᱵᱨᱮᱠᱟᱯᱚᱜ ᱢᱟ, ᱞᱚᱵᱚ ᱦᱟᱸᱥᱫᱟ ᱥᱟᱞᱚᱱᱤ ᱠᱤᱱ ᱵᱨᱮᱠᱟᱯᱚᱜ ᱢᱟ᱾ ᱮᱱᱠᱷᱟᱱ ᱥᱟᱞᱚᱱᱤ ᱚᱴᱳᱢᱮᱴᱤᱠ ᱞᱚᱵᱚ ᱦᱟᱸᱥᱫᱟ ᱥᱟᱞᱟᱜ ᱵᱨᱮᱠᱟᱯ ᱠᱟᱛᱮ ᱦᱟᱹᱱᱤ ᱟᱡᱤᱡ ᱢᱟᱲᱟᱝ ᱞᱚᱵᱷᱚᱨ ᱜᱮ ᱠᱩᱥᱤᱭᱟᱭ ᱢᱟᱭ, ᱚᱱᱟ ᱠᱩᱥᱤᱭᱟᱭ ᱢᱟ᱾ ᱚᱱᱟ ᱠᱷᱟᱹᱛᱤᱨ ᱛᱮ 10,000 ᱴᱟᱠᱟ ᱟᱵᱚ ᱥᱮᱫ ᱤᱭᱩᱴᱩᱵᱟᱨ ᱮ ᱮᱢ ᱦᱚᱪᱚᱜ ᱠᱟᱱ ᱛᱟᱦᱮᱸᱫ᱾ ᱱᱚᱣᱟ ᱠᱚᱫᱚ ᱯᱮ ᱵᱟᱲᱟᱭᱟ ᱥᱮ ᱛᱟᱵᱚᱱ ᱵᱟᱝ? ᱟᱨ ᱱᱚᱣᱟ ᱠᱚᱫᱚ ᱯᱮ ᱵᱟᱲᱟᱭᱟ ᱥᱮ ᱛᱟᱵᱚᱱ ᱵᱟᱝᱟ? ᱱᱩᱭ ᱥᱟᱞᱚᱱᱤ ᱫᱚ ᱱᱤᱭᱟᱹ ᱥᱩᱫᱷᱩ ᱫᱷᱟᱣ ᱥᱩᱢᱩᱝ ᱫᱚ ᱵᱟᱝ, ᱚᱱᱟ ᱢᱟᱲᱟᱝ ᱨᱮᱦᱚᱸ ᱵᱟᱨ ᱯᱮ ᱫᱷᱟᱣ ᱜᱩᱡᱩᱜ ᱨᱮᱱᱟᱜ ᱮ ᱮᱴᱮᱢᱯᱴ ᱟᱠᱟᱜᱼᱟ, ᱥᱩᱥᱟᱭᱤᱰ ᱨᱮᱱᱟᱜ ᱮ ᱮᱴᱮᱢᱯᱴ ᱟᱠᱟᱜᱼᱟ, ᱟᱛᱢᱚᱦᱚᱛᱛᱟ ᱨᱮᱭᱟᱜ ᱮ ᱪᱮᱥᱴᱟ ᱟᱠᱟᱜᱼᱟ᱾ ᱱᱚᱣᱟ ᱫᱚᱯᱮ ᱵᱟᱲᱟᱭᱟ ᱥᱮ ᱵᱟᱝ? ᱱᱚᱣᱟ ᱫᱚ ᱵᱟᱲᱟᱭ ᱛᱟᱦᱮᱱ ᱞᱟᱹᱠᱛᱤ ᱠᱟᱱᱟ᱾ ᱡᱟᱦᱟᱸᱭ ᱡᱩᱫᱤ ᱢᱤᱫ ᱫᱷᱟᱣ ᱟᱛᱢᱚᱦᱚᱛᱛᱟ ᱞᱟᱹᱜᱤᱫ ᱟᱡ ᱮᱛᱮᱦᱚᱵᱟᱭ, ᱦᱚᱨ ᱰᱟᱦᱟᱨᱮ ᱯᱟᱸᱡᱟᱭᱟ, ᱮᱱᱠᱷᱟᱱ ᱫᱚ ᱩᱱᱤ ᱫᱚ ᱚᱱᱟ ᱜᱟᱲ ᱫᱚᱭ ᱚᱨᱮ ᱜᱮᱭᱟ, ᱡᱟᱦᱟᱸ ᱞᱮᱠᱟᱛᱮ ᱜᱩᱡᱩᱜ ᱜᱮᱭᱟᱭ᱾ ᱱᱚᱣᱟ ᱛᱟᱭᱚᱢ ᱠᱟᱛᱷᱟ ᱠᱟᱱᱟ᱾ ᱟᱨ ᱢᱤᱫᱴᱟᱝ ᱠᱟᱛᱷᱟ ᱟᱸᱡᱚᱢ ᱛᱟᱵᱚᱱ ᱯᱮ, ᱢᱤᱫᱴᱟᱝ ᱨᱮᱠᱚᱨᱰᱤᱝ ᱵᱷᱟᱭᱨᱟᱞᱚᱜ ᱠᱟᱱᱟ, ᱡᱮ ᱢᱩᱪᱟᱹᱫ ᱨᱮ ᱵᱷᱚᱭᱮᱥ ᱨᱮᱠᱚᱨᱰ ᱛᱟᱭ, ᱩᱱᱤ ᱥᱟᱞᱚᱱᱤ ᱡᱚᱛᱚᱣᱟᱜ ᱞᱟᱡᱟ ᱥᱚᱨᱚᱢ ᱫᱮᱭᱟ ᱠᱟᱛᱮ ᱞᱟᱹᱭ ᱟᱠᱟᱫᱼᱟᱭ, ᱤᱧ ᱞᱚᱵᱚ ᱦᱟᱸᱥᱫᱟ ᱢᱤᱫ ᱧᱤᱫᱟᱹ, ᱢᱤᱫᱴᱟᱝ ᱧᱤᱫᱟᱹ ᱮᱠᱮᱱ ᱦᱚᱲᱢᱚ ᱛᱮ ᱵᱷᱤᱰᱤᱭᱳ ᱠᱚᱞ ᱛᱮ ᱧᱮᱞ ᱥᱟᱱᱟ ᱠᱮᱫᱮᱭᱟ, ᱧᱮᱞᱤᱧᱟᱭ ᱢᱮᱱᱛᱮ ᱢᱮᱱᱮᱫᱼᱟᱭ᱾ ᱟᱫᱚ ᱤᱧ ᱦᱚᱧ ᱫᱮᱠᱷᱟᱣᱟᱭ ᱠᱟᱱᱟ᱾ ᱱᱚᱝᱠᱟ ᱜᱮ ᱴᱚᱨᱪᱚᱨᱤᱧ ᱛᱟᱦᱮᱱ ᱮ᱾ ᱵᱟᱥ, ᱤᱱᱟᱹᱜ ᱜᱮ᱾ ᱤᱠᱟᱹ ᱱᱚᱣᱟ ᱫᱚ ᱵᱟᱭ ᱢᱮᱱ ᱟᱠᱟᱜᱼᱟ, ᱱᱚᱣᱟ ᱫᱚ ᱵᱟᱭ ᱢᱮᱱ ᱟᱠᱟᱜᱼᱟ ᱡᱮ ᱟᱡ ᱮ ᱵᱟᱹᱦᱩᱣᱟᱱ ᱛᱟᱦᱮᱸᱫ, ᱱᱚᱣᱟ ᱠᱟᱛᱷᱟᱧ ᱵᱟᱲᱟᱭ ᱠᱮᱫ ᱠᱷᱟᱱ ᱤᱧᱟᱹᱜ ᱵᱚᱦᱚᱜ ᱠᱷᱟᱨᱟᱯ ᱮᱱᱟ᱾ ᱚᱱᱟᱭ ᱢᱮᱱ ᱠᱮᱜᱼᱟ᱾ ᱦᱚᱸ, ᱟᱹᱠᱤᱱᱟᱜ ᱦᱚᱲᱢᱚ ᱧᱮᱯᱮᱞ ᱠᱟᱛᱷᱟ ᱫᱚ ᱞᱚᱵᱷᱟᱨᱥ ᱠᱟᱛᱷᱟ ᱠᱟᱱᱟ ᱠᱤᱱ, ᱞᱤᱵᱷᱤᱝ ᱨᱤᱞᱮᱥᱚᱱ ᱨᱮ ᱢᱮᱱᱟᱜ ᱟᱠᱟᱫ ᱠᱤᱱ ᱠᱷᱟᱱ, ᱚᱱᱟ ᱫᱚ ᱟᱹᱠᱤᱱᱟᱜ ᱯᱟᱨᱥᱚᱱᱟᱞ ᱢᱮᱴᱟᱨ ᱠᱟᱱᱟ, ᱡᱚᱛᱚ ᱦᱚᱲᱟᱜ ᱜᱮ ᱱᱚᱣᱟ ᱫᱚ ᱢᱮᱱᱟᱜᱼᱟ, ᱯᱟᱨᱥᱚᱱᱟᱞ ᱢᱮᱴᱟᱨ ᱠᱟᱱᱟ᱾ ᱤᱠᱷᱟᱹᱱ ᱡᱚᱛᱚ ᱦᱚᱲ ᱠᱚ ᱢᱮᱱᱮᱜᱼᱟ ᱞᱚᱵᱚ ᱦᱟᱸᱥᱫᱟᱜ ᱠᱟᱛᱷᱟᱭ ᱩᱠᱩ ᱞᱮᱫ ᱠᱷᱟᱹᱛᱤᱨ ᱱᱩᱭ ᱫᱚᱭ ᱥᱩᱥᱟᱭᱤᱰ ᱠᱮᱜᱼᱟ, ᱢᱮᱱᱠᱷᱟᱱ ᱱᱚᱣᱟ ᱫᱚ ᱵᱟᱝ, ᱮᱲᱮ ᱠᱟᱛᱷᱟ ᱠᱟᱱᱟ᱾ ᱩᱱᱤ ᱠᱩᱲᱤ ᱥᱟᱱᱟᱢᱟᱜ ᱮ ᱵᱟᱲᱟᱭᱟ᱾ ᱩᱠᱩ ᱞᱮᱜᱼᱟᱭ, ᱩᱠᱩ ᱞᱮᱜᱼᱟᱭ, ᱥᱟᱞᱚᱱᱤ ᱜᱮ ᱟᱡ ᱮ ᱩᱠᱩ ᱞᱮᱜᱼᱟ᱾ ᱟᱡ ᱨᱤᱱ ᱞᱚᱵᱷᱟᱨ ᱥᱟᱞᱟᱜ ᱠᱚᱱᱴᱤᱱᱤᱭᱩ ᱠᱟᱛᱷᱟᱜ ᱠᱟᱱ, ᱫᱤᱠᱩ, ᱠᱟᱹᱴᱤᱡ ᱫᱤᱠᱩ ᱞᱚᱵᱷᱟᱨ ᱥᱟᱞᱟᱜ, ᱢᱟᱲᱟᱝ ᱠᱚ ᱞᱚᱵᱷᱟᱨ ᱥᱟᱞᱟᱜ ᱠᱚᱱᱴᱤᱱᱤᱭᱩ ᱠᱟᱛᱷᱟᱜ ᱠᱟᱱ ᱜᱮ ᱛᱟᱦᱮᱸᱫ᱾ ᱟᱨ ᱡᱟᱶᱟᱭ ᱞᱮᱱᱟᱭ ᱢᱮᱱᱛᱮ ᱱᱚᱣᱟ ᱠᱟᱛᱷᱟ ᱦᱚᱸᱭ ᱩᱠᱩ ᱞᱮᱫ ᱛᱟᱦᱮᱸᱫ᱾ ᱡᱚᱠᱷᱚᱱ ᱟᱹᱠᱤᱱᱟᱜ ᱵᱟᱯᱞᱟ ᱚᱠᱛᱚ, ᱵᱟᱯᱞᱟ ᱟᱞᱟᱝ ᱢᱮᱱᱛᱮ ᱛᱟᱹᱠᱤᱱ ᱠᱟᱛᱷᱟ ᱥᱩᱨ ᱤᱫᱤᱜ ᱠᱟᱱᱟ, ᱱᱚᱣᱟ ᱠᱟᱛᱷᱟ ᱵᱟᱨ ᱵᱟᱨᱮ ᱠᱩᱞᱤ ᱠᱮᱫᱟ, ᱥᱟᱹᱨᱤ ᱪᱮ ᱠᱷᱟᱹᱞᱤ? ᱱᱚᱝᱠᱟ ᱡᱤᱱᱤᱥ ᱠᱚ, ᱱᱚᱣᱟ ᱡᱤᱱᱤᱥ ᱛᱟᱠᱚ ᱛᱤᱱᱟᱹᱜ ᱥᱟᱹᱨᱤ ᱛᱤᱱᱟᱹᱜ ᱠᱷᱟᱹᱞᱤ ᱢᱮᱱᱛᱮ᱾ ᱢᱮᱱᱠᱷᱟᱱ ᱠᱩᱲᱤᱴᱟ ᱵᱟᱭ ᱫᱚᱥᱚᱜ ᱠᱟᱱ ᱛᱟᱦᱮᱸᱫ, ᱢᱚᱴᱮ ᱵᱟᱭ ᱫᱚᱥᱚᱜ ᱠᱟᱱᱟ᱾ ᱵᱟᱝᱟ ᱤᱧ ᱫᱚ, ᱵᱟᱝᱟ ᱱᱟᱠᱟ ᱫᱚ, ᱵᱚᱲᱦᱮ ᱫᱚᱥᱤᱧ ᱠᱟᱱᱟ᱾ ᱚᱱᱮ ᱯᱚᱨᱮ ᱚᱱᱟ ᱡᱟᱦᱟᱸ ᱵᱷᱤᱰᱤᱭᱳ ᱵᱷᱟᱭᱨᱟᱞᱚᱜ ᱠᱟᱱᱟ, ᱟᱡᱟᱜ ᱢᱟᱱᱮ ᱪᱮᱫ ᱨᱮᱠᱚᱨᱰᱤᱝ ᱛᱟᱭ ᱵᱷᱟᱭᱨᱟᱞᱚᱜ ᱠᱟᱱ ᱫᱚ, ᱚᱸᱰᱮ ᱦᱚᱸ ᱱᱚᱣᱟ ᱠᱟᱛᱷᱟᱭ ᱢᱮᱱᱮᱜᱼᱟ, ᱤᱧ ᱵᱚᱲᱦᱮ ᱫᱚᱥᱤᱧ ᱠᱟᱱᱟᱭ ᱟᱨ ᱵᱚᱲᱦᱮ ᱚᱱᱟ ᱠᱷᱟᱹᱛᱤᱨ ᱤᱧ ᱴᱚᱨᱪᱚᱨᱤᱧ ᱠᱟᱱᱟ, ᱚᱱᱟᱛᱮ ᱤᱧ ᱴᱚᱨᱪᱚᱨᱚᱜ ᱠᱟᱱᱟ᱾ ᱱᱚᱰᱮ ᱢᱤᱫᱴᱟᱝ ᱠᱟᱛᱷᱟᱧ ᱫᱮᱠᱷᱟᱣ ᱟᱯᱮ ᱠᱟᱱᱟ, ᱠᱮᱢᱮᱨᱟ ᱧᱮᱞ ᱢᱮ᱾ ᱱᱩᱠᱤᱱ ᱯᱮ ᱧᱮᱞᱮᱫ ᱠᱤᱱᱟ ᱥᱟᱞᱚᱱᱤ ᱟᱨ ᱟᱡᱤᱡ ᱞᱚᱵᱷᱚᱨᱥ, ᱥᱟᱞᱚᱱᱤ ᱟᱨ ᱟᱹᱠᱤᱱ ᱟᱡᱤᱡ ᱞᱚᱵᱷᱚᱨᱥ᱾ ᱢᱟ ᱧᱮᱞ ᱠᱤᱱ ᱯᱮ, ᱠᱚᱞᱮ ᱟᱠᱟᱫᱮᱭᱟᱭ, ᱟᱡᱟᱜ ᱫᱩᱞᱟᱹᱲ ᱠᱚᱞᱮ ᱪᱮᱛᱟᱱ ᱨᱮ ᱦᱚᱵᱚᱨ ᱚᱪᱚ ᱟᱠᱟᱱᱟᱭ ᱥᱟᱞᱚᱱᱤ᱾ ᱟᱡᱟᱜ ᱱᱚᱨᱚᱢ ᱠᱚᱲᱟᱦᱟᱜ ᱱᱚᱨᱚᱢ ᱵᱩᱞᱩ ᱪᱮᱛᱟᱱ ᱨᱮ ᱦᱚᱵᱚᱨ ᱟᱠᱟᱫᱮᱭᱟᱭ, ᱫᱚᱦᱚ ᱟᱠᱟᱫᱮᱭᱟᱭ, ᱟᱨ ᱠᱤᱱ ᱯᱷᱳᱴᱳ ᱟᱠᱟᱱᱟ᱾ ᱟᱨ ᱚᱸᱰᱮ ᱪᱮᱫ ᱚᱞ ᱟᱠᱟᱱᱟ, ᱚᱞ ᱯᱮ ᱧᱮᱞ ᱧᱟᱢᱮᱫ ᱜᱮᱭᱟ ᱛᱚ? ᱚ ᱢᱟᱨᱩ ᱡᱟᱱ, ᱚ ᱢᱟᱨᱩ ᱡᱟᱱ, ᱚᱸᱰᱮ ᱚᱞ ᱟᱠᱟᱱᱟ, ᱚ ᱢᱟᱨᱩ ᱡᱟᱱ, ᱢᱟᱱᱮ ᱯᱮ ᱴᱷᱤᱠᱟᱹ, ᱵᱚᱭᱦᱟ ᱦᱚᱸ ᱱᱚᱣᱟ ᱚ ᱢᱟᱨᱩ ᱡᱟᱱ ᱫᱚ ᱵᱟᱭ ᱢᱮᱛᱟᱭᱟ, ᱢᱤᱥᱨᱟ ᱦᱚᱸ ᱱᱚᱣᱟ ᱚ ᱢᱟᱨᱩ ᱡᱟᱱ ᱫᱚ ᱵᱟᱭ ᱢᱮᱛᱟᱭᱟ᱾ ᱟᱠᱚᱣᱟᱜ ᱚ ᱢᱟᱨᱩ ᱡᱟᱱ ᱫᱚ ᱟᱠᱚᱣᱟᱜ ᱞᱮᱝᱜᱩᱭᱮᱡᱽ ᱠᱟᱱᱟ, ᱚ ᱢᱮᱨᱤ ᱡᱟᱱ᱾ ᱦᱤᱱᱫᱤ ᱛᱮᱠᱷᱟᱱ ᱫᱚ ᱚᱱᱟ ᱦᱩᱭᱱᱟ᱾ ᱚᱸᱰᱮ ᱧᱩᱛᱩᱢ ᱛᱟᱭ ᱚᱞᱚᱜ ᱠᱟᱱᱟ, ᱚᱸᱰᱮ ᱧᱩᱛᱩᱢ ᱚᱞᱚᱜ ᱠᱟᱱᱟ ᱨᱟᱠᱮᱥ ᱨᱤᱭᱟ᱾ ᱨᱟᱠᱮᱥ ᱨᱤᱭᱟ ᱢᱮᱱᱛᱮ ᱧᱩᱛᱩᱢ ᱢᱮᱱᱟᱜᱼᱟ᱾ ᱮᱱᱠᱷᱟᱱ ᱱᱩᱭ ᱠᱚᱲᱟᱭ ᱚᱠᱚᱭ ᱠᱟᱱᱟ? ᱢᱟ ᱭᱩᱴᱩᱵᱟᱨ ᱠᱚ ᱟᱯᱮ ᱥᱟᱨᱪ ᱧᱟᱢᱮ ᱯᱮ ᱛᱟᱵᱚᱱ᱾ ᱯᱟᱪᱷᱮ ᱪᱚ ᱱᱩᱭ ᱠᱚᱲᱟ ᱠᱷᱟᱹᱛᱤᱨ ᱮ ᱜᱚᱡ ᱟᱠᱟᱫᱮ, ᱜᱚᱡ ᱟᱠᱟᱱ᱾ ᱯᱟᱪᱷᱮ ᱪᱚ ᱱᱩᱭ ᱠᱚᱲᱟ ᱥᱚᱲᱡᱚᱱᱛᱨᱚ ᱠᱟᱛᱮ ᱩᱱᱤ ᱜᱚᱡ ᱦᱚᱪᱚ ᱟᱠᱟᱫᱮ᱾ ᱯᱟᱪᱷᱮ ᱪᱚ ᱱᱩᱭ ᱠᱚᱲᱟ ᱟᱹᱰᱤ ᱜᱟᱱ ᱦᱟᱱᱟ ᱱᱟᱣᱟ ᱩᱥᱠᱟᱹᱣ ᱦᱚᱪᱚ ᱠᱟᱛᱮ ᱩᱱᱤ ᱵᱟᱹᱦᱩᱭ ᱴᱮᱱᱥᱚᱱ ᱟᱠᱟᱫᱮᱭᱟ, ᱚᱱᱟᱛᱮ ᱜᱚᱡ ᱟᱠᱟᱱᱟᱭ᱾